ᱡᱚᱦᱟᱨ ᱜᱮ᱾ ᱛᱮᱦᱮᱧ ᱵᱚᱱ ᱧᱮᱞ ᱧᱟᱢᱟ ᱴᱷᱟᱶ ᱥᱚᱨᱟᱠᱤ ᱨᱮ ᱵᱤᱫᱩ ᱪᱟᱸᱫᱟᱱ ᱵᱚᱸᱜᱟ ᱵᱩᱨᱩ᱾ ᱛᱚᱵᱮ ᱫᱮᱞᱟ ᱛᱮᱦᱮᱧ ᱧᱮᱞ ᱛᱟᱵᱚᱱ ᱯᱮ, ᱥᱩᱨ ᱥᱟᱺᱜᱤᱧ ᱠᱷᱚᱡ ᱫᱤᱥᱚᱢ ᱯᱮᱲᱟ ᱠᱚ ᱦᱮᱡ ᱟᱠᱟᱱᱟ ᱟᱨ 16 ᱟᱱᱟ ᱨᱮᱱ ᱥᱚᱨᱟᱠᱤ ᱨᱮᱱ ᱢᱮᱱᱟᱜ ᱠᱚᱣᱟ ᱜᱚᱲᱚ ᱥᱚᱯᱚᱦᱚᱫ ᱨᱮ᱾ ᱟᱨ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱠᱩᱸᱰᱟᱹᱦᱤᱛ ᱨᱮᱱ ᱥᱟᱱᱟᱢ ᱯᱟᱹᱴᱷᱩᱣᱟᱹ ᱠᱚ ᱟᱨ ᱢᱟᱪᱮᱫ ᱠᱚᱦᱚᱸ ᱢᱮᱱᱟᱜ ᱠᱚᱣᱟ, ᱥᱟᱶᱛᱮ ᱟᱨᱚ ᱥᱟᱺᱜᱤᱧ ᱥᱟᱺᱜᱤᱧ ᱨᱮᱱ ᱦᱚᱲ ᱦᱚᱸ ᱵᱚᱸᱜᱟ ᱵᱩᱨᱩ ᱞᱟᱹᱜᱤᱫ ᱠᱚ ᱦᱮᱡ ᱥᱮᱴᱮᱨ ᱟᱠᱟᱱᱟ᱾ ᱫᱮᱞᱟ ᱵᱚᱱ ᱧᱮᱞᱟ ᱪᱮᱫ ᱞᱮᱠᱟ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮ ᱠᱮᱭᱟ, ᱱᱚᱣᱟ ᱫᱚ ᱦᱩᱭᱩᱜ ᱠᱟᱱᱟ ᱥᱚᱨᱟᱠᱤ ᱯᱷᱩᱴᱵᱚᱞ ᱮᱱᱮᱡ ᱴᱟᱺᱰᱤ ᱨᱮ, ᱚᱱᱟ ᱥᱟᱢᱱᱮ ᱨᱮᱜᱮ ᱢᱟᱛᱠᱚᱢ ᱵᱩᱴᱟᱹ ᱨᱮ ᱵᱚᱸᱜᱟ ᱵᱩᱨᱩ ᱛᱷᱟᱱ ᱵᱮᱱᱟᱣ ᱦᱩᱭ ᱠᱟᱱᱟ᱾ ᱟᱨ ᱱᱚᱰᱮ ᱡᱟᱦᱟᱸᱭ ᱱᱟᱭᱠᱮ ᱞᱮᱠᱟᱛᱮ ᱢᱮᱱᱟᱭ ᱛᱟᱵᱚᱱᱟ, ᱩᱱᱤ ᱫᱚᱭ ᱦᱩᱭᱩᱜ ᱠᱟᱱᱟ ᱢᱟᱱᱚᱛᱟᱱ ᱟᱵᱚᱨᱮᱱ ᱡᱟᱦᱟᱸᱭ ᱱᱟᱭᱠᱮ ᱠᱟᱱ ᱛᱟᱵᱚᱱᱟ, ᱩᱱᱤ ᱫᱚ ᱦᱩᱭᱩᱜ ᱠᱟᱱᱟ ᱥᱩᱱᱤᱞ ᱢᱩᱨᱢᱩ᱾ ᱟᱨ ᱥᱟᱶᱛᱮ ᱢᱮᱱᱟᱭ ᱛᱟᱵᱚᱱᱟ ᱵᱨᱟᱧᱪ ᱮᱰᱩᱠᱮᱥᱚᱱᱟᱞ ᱪᱮᱭᱟᱨᱯᱟᱨᱥᱚᱱ ᱛᱟᱨᱟᱠᱤᱥᱟᱱ ᱦᱟᱸᱥᱫᱟ ᱢᱮᱱᱟᱭ ᱛᱟᱵᱚᱱᱟ᱾ ᱟᱨ ᱥᱟᱢᱱᱮ ᱨᱮᱵᱚᱱ ᱧᱮᱞ ᱫᱟᱲᱮᱭᱟᱭ ᱠᱟᱱᱟ, ᱛᱟᱭᱚᱢ ᱱᱟᱠᱷᱟ ᱨᱮ ᱢᱮᱱᱟᱭ ᱛᱟᱵᱚᱱᱟ ᱟᱵᱚᱨᱮᱱ ᱢᱟᱱᱚᱛᱟᱱ ᱠᱮᱞᱟᱥ ᱢᱩᱨᱢᱩ᱾ ᱟᱨ ᱥᱟᱢᱱᱮ ᱨᱮ ᱤᱧ ᱦᱚᱸᱧ ᱫᱩᱲᱩᱵ ᱠᱟᱱ ᱜᱮᱭᱟ, ᱡᱚᱭᱚᱱᱛᱚ ᱢᱟᱨᱟᱱᱰᱤ᱾ ᱟᱨᱦᱚᱸ ᱢᱮᱱᱟᱜ ᱠᱚᱣᱟ ᱚᱞᱪᱤᱠᱤ ᱤᱛᱩᱱ ᱟᱥᱲᱟ ᱨᱮᱱ ᱯᱟᱹᱴᱷᱩᱣᱟᱹ ᱠᱚ, ᱨᱟᱢᱯᱨᱚᱥᱟᱫᱽ ᱢᱟᱨᱟᱱᱰᱤ, ᱥᱚᱧᱡᱚᱭ ᱦᱟᱸᱥᱫᱟ, ᱵᱟᱛᱟᱥᱤ ᱦᱟᱸᱥᱫᱟ, ᱟᱨᱦᱚᱸ ᱥᱟᱶᱛᱮ ᱱᱚᱝᱠᱟ ᱟᱭᱢᱟ ᱯᱟᱹᱴᱷᱩᱣᱟᱹ ᱢᱮᱱᱟᱜ ᱠᱚᱣᱟ᱾ ᱵᱚᱸᱜᱟ ᱵᱩᱨᱩ ᱮᱛᱚᱦᱚᱵ ᱛᱷᱚᱲᱟ ᱵᱤᱞᱚᱢ ᱦᱩᱭ ᱠᱟᱱ ᱛᱟᱵᱚᱱᱟ, ᱟᱫᱚ ᱚᱱᱟᱛᱮ ᱛᱷᱚᱲᱟ ᱧᱩᱦᱩᱢ ᱧᱚᱜ ᱠᱟᱱᱟ᱾ ᱱᱚᱜᱼᱚᱭ ᱯᱮ ᱧᱮᱞ ᱫᱟᱲᱮ ᱠᱮᱭᱟ, ᱛᱟᱭᱚᱢ ᱱᱟᱠᱷᱟ ᱨᱮ ᱟᱭᱢᱟ ᱜᱟᱱ ᱦᱚᱲ ᱢᱮᱱᱟᱜ ᱠᱚᱣᱟ᱾ ᱧᱩᱛ ᱧᱚᱜ ᱜᱮᱭᱟ, ᱞᱟᱭᱤᱴ ᱨᱮᱱᱟᱜ ᱵᱮᱵᱚᱥᱛᱷᱟ ᱛᱷᱚᱲᱟ ᱵᱟᱝ ᱦᱩᱭ ᱠᱟᱱᱟ᱾ ᱟᱨ ᱱᱚᱜᱼᱚᱭ ᱧᱮᱞ ᱢᱮ ᱪᱮᱫ ᱞᱮᱠᱟ ᱵᱚᱸᱜᱟ ᱵᱩᱨᱩ ᱦᱩᱭᱩᱜ ᱠᱟᱱ ᱛᱟᱵᱚᱱᱟ᱾ ᱯᱷᱩᱲᱩᱜ ᱨᱮ ᱱᱚᱜᱼᱚᱭ ᱥᱟᱡᱟᱣ ᱦᱩᱭᱩᱜ ᱠᱟᱱᱟ, ᱛᱟᱵᱮᱱ ᱠᱚ, ᱟᱫᱽᱣᱟ ᱪᱟᱣᱞᱮ ᱠᱚ, ᱜᱩᱲ ᱠᱚ, ᱫᱷᱩᱵᱤ ᱜᱷᱟᱥ ᱠᱚ, ᱱᱚᱜᱼᱚᱭ ᱯᱮ ᱧᱮᱞ ᱠᱮᱭᱟ᱾ ᱡᱚᱛᱚ ᱠᱷᱚᱱ ᱯᱨᱚᱛᱷᱚᱢ ᱟᱵᱚ ᱱᱚᱣᱟ ᱱᱚᱣᱟ ᱯᱟᱦᱴᱟ ᱫᱚ ᱥᱚᱨᱟᱠᱤ ᱨᱮᱜᱮ ᱮᱛᱚᱦᱚᱵᱚᱜ ᱠᱟᱱ ᱛᱟᱵᱚᱱᱟ ᱵᱚᱸᱜᱟ ᱵᱩᱨᱩ, ᱱᱚᱜᱼᱚᱭ ᱯᱮ ᱧᱮᱞ ᱠᱮᱭᱟ᱾ ᱟᱨ ᱵᱚᱸᱜᱟ ᱵᱩᱨᱩ ᱨᱮ ᱪᱮᱫ ᱠᱚ ᱞᱟᱜᱟᱜ ᱠᱟᱱᱟ, ᱱᱚᱜᱼᱚᱭ ᱯᱮ ᱧᱮᱞ ᱫᱟᱲᱮ ᱠᱮᱭᱟ᱾ ᱱᱚᱰᱮ ᱵᱟᱨ ᱱᱟᱠᱷᱟ ᱫᱚᱦᱚ ᱟᱠᱟᱱᱟ ᱨᱚᱡᱚᱱᱤᱜᱚᱱᱫᱷᱟ ᱵᱟᱦᱟ, ᱥᱟᱶᱛᱮ ᱟᱭᱢᱟ ᱨᱚᱠᱚᱢ ᱯᱷᱚᱞ ᱰᱚᱞ ᱠᱚ ᱟᱹᱜᱩ ᱟᱠᱟᱫᱟ, ᱛᱟᱵᱮᱱ ᱠᱚ ᱟᱹᱜᱩ ᱟᱠᱟᱫᱟ, ᱵᱚᱛᱟᱥᱟ ᱠᱚ ᱟᱹᱜᱩ ᱟᱠᱟᱫᱟ, ᱠᱷᱤᱡᱩᱨ ᱠᱚ ᱟᱹᱜᱩ ᱟᱠᱟᱫᱟ, ᱵᱷᱮᱰᱟ ᱠᱚ ᱟᱹᱜᱩ ᱟᱠᱟᱫᱟ, ᱥᱟᱶᱛᱮ ᱫᱩᱵ ᱢᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱵᱟᱹᱨᱤ ᱫᱟᱜ ᱞᱩ ᱟᱹᱜᱩ ᱦᱩᱭᱱᱟ᱾ ᱟᱨ ᱞᱟᱦᱟ ᱨᱮᱵᱚᱱ ᱫᱚᱦᱚ ᱟᱠᱟᱫᱟ ᱚᱱᱟ ᱵᱟᱹᱨᱤ ᱫᱟᱜ ᱴᱩᱠᱩᱡ ᱜᱮ᱾ ᱚᱱᱟ ᱪᱮᱛᱟᱱ ᱨᱮ ᱢᱮᱱᱟᱜᱼᱟ ᱥᱤᱸᱡᱚ ᱡᱚ, ᱡᱚᱲᱟ ᱛᱮ ᱵᱟᱨᱭᱟ᱾ ᱢᱟᱥᱮ ᱱᱚᱣᱟ ᱠᱚ ᱛᱷᱚᱲᱟ ᱵᱟᱨᱭᱟ ᱛᱷᱚᱲᱟ ᱜᱟᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱤᱸᱡᱚ ᱥᱟᱠᱟᱢ ᱠᱚ ᱢᱮᱱᱟᱜᱼᱟ᱾ ᱟᱨᱦᱚᱸ ᱞᱟᱦᱟ ᱥᱮᱫ ᱤᱧ ᱩᱫᱩᱜ ᱯᱮᱭᱟ ᱵᱚᱸᱜᱟ ᱵᱩᱨᱩ ᱪᱮᱫ ᱞᱮᱠᱟ ᱮᱛᱚᱦᱚᱵᱚᱜ ᱠᱟᱱᱟ᱾ ᱫᱮᱞᱟ ᱧᱮᱞ ᱛᱮᱜᱮ ᱛᱟᱦᱮᱱ ᱛᱟᱵᱚᱱ ᱯᱮ᱾ ᱦᱮᱸ᱾ ᱥᱩᱨ ᱥᱟᱺᱜᱤᱧ ᱠᱷᱚᱱ ᱠᱚ ᱦᱮᱡ ᱥᱮᱴᱮᱨ ᱟᱠᱟᱱ ᱦᱟᱸᱰᱮ ᱵᱟᱠᱚ ᱟᱹᱜᱩ ᱞᱟᱦᱟᱭᱮᱫ ᱠᱟᱱᱟ, ᱦᱟᱸᱰᱮ ᱠᱚ ᱫᱚᱦᱚ ᱞᱟᱦᱟᱭᱮᱫ ᱠᱟᱱᱟ, ᱦᱟᱸᱰᱮ ᱵᱟᱠᱚ ᱟᱹᱜᱩᱭᱮᱫ᱾ ᱱᱚᱰᱮ ᱵᱚᱸᱜᱟ ᱵᱩᱨᱩ ᱞᱟᱹᱜᱤᱫ ᱛᱮ ᱟᱹᱰᱤ ᱡᱚᱢ ᱟᱛᱮ ᱡᱚᱢᱟᱜ ᱟᱛᱮ ᱦᱩᱭᱩᱜ ᱠᱟᱱ ᱛᱟᱵᱚᱱᱟ᱾ ᱱᱚᱜᱼᱚᱭ ᱯᱮ ᱧᱮᱞ ᱫᱟᱲᱮ ᱠᱮᱭᱟ, ᱛᱷᱚᱲᱟ ᱧᱩᱛ ᱧᱚᱜ ᱠᱟᱱ ᱛᱟᱵᱚᱱᱟ᱾ ᱥᱟᱢᱱᱮ ᱨᱮ ᱵᱤᱫᱩ ᱪᱟᱸᱫᱟᱱ ᱵᱚᱸᱜᱟᱣᱟᱜ ᱯᱷᱳᱴᱳ ᱦᱚᱸ ᱢᱮᱱᱟᱜ ᱜᱮᱭᱟ, ᱛᱷᱟᱱ ᱪᱚᱴ ᱨᱮ ᱫᱚᱦᱚ ᱦᱩᱭ ᱠᱟᱱᱟ᱾ ᱟᱨ ᱛᱟᱭᱚᱢ ᱥᱮᱫ ᱯᱮᱱᱰᱮᱞ ᱢᱮᱱᱟᱜᱼᱟ, ᱚᱱᱟ ᱫᱚ ᱵᱟᱹᱧ ᱩᱫᱩᱜ ᱫᱟᱲᱮᱭᱟᱯᱮ ᱠᱟᱱᱟ᱾ ᱟᱨ ᱛᱟᱭᱚᱢ ᱥᱮᱫ ᱟᱭᱢᱟ ᱜᱟᱱ ᱦᱚᱲ ᱠᱚ ᱫᱩᱲᱩᱵ ᱠᱟᱱ ᱛᱟᱵᱚᱱ ᱜᱮᱭᱟ ᱱᱚᱰᱮ ᱵᱚᱸᱜᱟ ᱵᱩᱨᱩ ᱞᱟᱹᱜᱤᱫ ᱛᱮ᱾ ᱱᱚᱜᱼᱚᱭ ᱯᱮ ᱧᱮᱞ ᱠᱮᱭᱟ, ᱱᱟᱭᱠᱮ ᱵᱟᱵᱟ ᱫᱷᱩᱯ ᱮ ᱡᱮᱨᱮᱫ ᱫᱟ᱾ ᱱᱤᱭᱟᱹ ᱰᱚᱞ ᱫᱚ ᱦᱟᱱᱛᱮ ᱦᱟᱛᱟᱲ ᱠᱟᱜ ᱠᱟᱱᱟ, ᱦᱮᱸ᱾ ᱱᱟᱭᱠᱮ ᱠᱟᱱ ᱛᱟᱵᱚᱱᱟᱭ ᱱᱩᱭ ᱫᱚ ᱯᱚᱱᱰᱤᱛ ᱨᱚᱜᱷᱩᱱᱟᱛᱷ ᱢᱩᱨᱢᱩ, ᱚᱞᱪᱤᱠᱤ ᱤᱛᱩᱱ ᱟᱥᱲᱟ ᱨᱮ ᱵᱨᱟᱧᱪ ᱥᱮᱠᱨᱮᱴᱟᱨᱤ ᱦᱚᱸ ᱠᱟᱱᱟᱭ᱾ ᱥᱟᱶᱛᱮ ᱛᱤᱦᱤᱧ ᱫᱚ ᱱᱚᱣᱟ ᱥᱚᱨᱟᱠᱤ ᱨᱮ ᱵᱤᱫᱩ ᱪᱟᱸᱫᱟᱱ ᱵᱚᱸᱜᱟ ᱵᱩᱨᱩ ᱠᱟᱹᱢᱤ ᱦᱚᱨᱟ ᱨᱮ ᱱᱟᱭᱠᱮ ᱦᱚᱛᱮᱡ ᱛᱮᱦᱚᱸ ᱢᱮᱱᱟᱭᱟ᱾ ᱱᱟᱭᱠᱮᱭᱟᱜ ᱠᱟᱹᱢᱤ ᱦᱚᱨᱟᱭ ᱠᱚᱨᱟᱣ ᱮᱫᱟ, ᱩᱱᱤ ᱯᱮ ᱧᱮᱞ ᱠᱮᱭᱟ᱾ ᱦᱮᱞᱳ, ᱢᱮᱱᱫᱟᱹᱧ ᱤᱭᱟᱹ ᱥᱟᱭᱠᱮᱞ ᱧᱮᱞ ᱟᱹᱜᱩ ᱛᱟᱞᱟᱝ ᱢᱮ᱾ ᱛᱷᱟᱱ ᱞᱟᱦᱟᱨᱮ ᱟᱵᱚᱣᱟᱜ ᱵᱤᱫ ᱦᱩᱭ ᱠᱟᱱ ᱛᱟᱵᱚᱱᱟ ᱥᱟᱨᱡᱚᱢ ᱰᱟᱹᱨ᱾ ᱚᱱᱟ ᱛᱟᱭᱚᱢ ᱨᱮᱜᱮ ᱢᱮᱱᱟᱜᱼᱟ ᱵᱟᱹᱨᱤ ᱫᱟᱜ, ᱵᱟᱹᱨᱤ ᱫᱟᱜ ᱪᱮᱛᱟᱱ ᱨᱮ ᱢᱮᱱᱟᱜᱼᱟ ᱥᱤᱸᱜᱮ ᱡᱚ᱾ ᱟᱨ ᱵᱟᱱᱟᱨ ᱱᱟᱠᱷᱟ ᱞᱮᱸᱜᱟ ᱟᱨ ᱡᱚᱡᱚᱢ ᱯᱟᱦᱴᱟ ᱨᱮ ᱢᱮᱱᱟᱜᱼᱟ ᱨᱚᱡᱚᱱᱤᱜᱚᱱᱫᱷᱟ ᱵᱟᱦᱟ᱾ ᱱᱚᱜᱼᱚᱭ ᱯᱮ ᱧᱮᱞ ᱫᱟᱲᱮ ᱠᱮᱭᱟ᱾ ᱢᱟᱹᱞᱤ ᱠᱚᱠᱚ ᱡᱚᱢ ᱠᱟᱫᱟ᱾ ᱵᱷᱩᱱᱟᱹ ᱦᱩᱭᱩᱜ ᱠᱟᱱᱟ᱾ ᱟᱨ ᱟᱭᱢᱟ ᱦᱚᱲ ᱚᱱᱠᱟ ᱢᱮᱱᱟᱜ ᱠᱚᱣᱟ, ᱯᱩᱡᱟᱹ ᱥᱟᱢᱟᱱ ᱠᱚ ᱟᱹᱜᱩ ᱵᱟᱲᱟ ᱟᱠᱟᱫᱟ᱾ ᱟᱨ ᱚᱱᱟ ᱠᱚᱜᱮ ᱱᱤᱛᱚᱝ ᱫᱚ ᱯᱨᱚᱥᱟᱫ ᱞᱟᱹᱜᱤᱫ ᱯᱷᱩᱲᱩᱜ ᱨᱮ ᱪᱩᱨᱩᱡ ᱦᱩᱭᱩᱜ ᱠᱟᱱᱟ᱾ ᱚᱱᱟ ᱯᱷᱩᱲᱩᱜ ᱨᱮ ᱪᱩᱨᱩᱡ ᱠᱟᱛᱮ ᱛᱷᱟᱱ ᱨᱮ ᱞᱟᱫᱮ ᱦᱩᱭᱩᱜ ᱠᱟᱱᱟ᱾ ᱱᱚᱜᱼᱚᱭ ᱯᱮ ᱧᱮᱞ ᱠᱮᱭᱟ ᱵᱚᱸᱜᱟ ᱵᱩᱨᱩ ᱪᱮᱫ ᱞᱮᱠᱟ ᱫᱷᱚᱨᱚᱢ ᱛᱮ ᱟᱵᱚᱣᱟᱜ ᱦᱩᱭᱩᱜ ᱠᱟᱱᱟ᱾ ᱱᱚᱣᱟ ᱛᱟᱭᱚᱢ ᱵᱚᱱ ᱟᱸᱡᱚᱢᱟ ᱡᱮ ᱵᱚᱸᱜᱟ ᱵᱩᱨᱩ ᱟᱠᱷᱮᱲ ᱫᱚ ᱪᱮᱫ ᱞᱮᱠᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ, ᱞᱟᱹᱭ ᱢᱮ᱾ ᱦᱮᱞᱳ, ᱦᱮᱞᱳ, ᱦᱮᱞᱳ᱾ ᱟᱨ ᱱᱚᱸᱰᱮ ᱫᱚ ᱵᱚᱸᱜᱟ ᱵᱩᱨᱩ ᱫᱚ ᱟᱵᱚ ᱛᱮᱜᱮ᱾ ᱟᱨ ᱞᱟᱦᱟ ᱥᱮᱫ ᱵᱚᱱ ᱟᱸᱡᱚᱢᱟ ᱡᱮ ᱵᱚᱠᱷᱮᱲ ᱨᱮ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱵᱚᱱ ᱵᱚᱸᱜᱟ ᱵᱩᱨᱩᱭᱮᱫᱟ, ᱚᱱᱟ ᱦᱚᱸ ᱞᱟᱦᱟ ᱥᱮᱫ ᱵᱚᱱ ᱧᱮᱞᱟ᱾ ᱱᱚᱜᱼᱚᱭ ᱱᱤᱛ ᱵᱚᱱ ᱡᱚᱦᱟᱨ ᱞᱟᱹᱜᱤᱫ ᱚᱱᱟ ᱤᱭᱟᱹᱛᱮ ᱥᱟᱶᱛᱮ ᱢᱮᱱᱟᱜ ᱛᱟᱵᱚᱱᱟ ᱡᱚᱛᱚ ᱦᱚᱲ ᱤᱛᱤᱧ ᱥᱩᱱᱩᱢ, ᱵᱮᱨᱮᱞ ᱥᱟᱥᱟᱝ, ᱛᱩᱲᱤ, ᱫᱩᱵᱤ ᱜᱷᱟᱥ᱾ ᱵᱚᱱ ᱡᱚᱦᱟᱨ ᱞᱟᱹᱜᱤᱫ ᱱᱚᱜᱼᱚᱭ ᱯᱮ ᱧᱮᱞ ᱛᱟᱵᱚᱱᱟ, ᱡᱚᱛᱚ ᱦᱚᱲ ᱜᱚᱜ ᱛᱟᱵᱚᱱᱟ᱾ ᱱᱚᱜᱼᱚᱭ ᱱᱚᱰᱮ ᱜᱚᱰ ᱡᱚᱦᱟᱨ ᱦᱩᱭᱩᱜᱼᱟ᱾ ᱵᱚᱸᱜᱟ ᱵᱩᱨᱩ ᱞᱟᱦᱟᱨᱮ ᱜᱚᱰ ᱡᱚᱦᱟᱨ ᱦᱩᱭᱩᱜ ᱠᱟᱱᱟ᱾ ᱟᱯᱱᱟᱨ ᱛᱮ, ᱟᱯᱱᱟᱨ ᱢᱚᱱᱮ ᱛᱮ, ᱟᱯᱮᱭᱟᱜ ᱪᱮᱫ ᱨᱮᱸᱜᱮᱡ, ᱟᱯᱮ ᱟᱯᱮ ᱢᱚᱱᱮ ᱢᱚᱱᱮ ᱛᱮ ᱵᱟᱠᱷᱮᱲ ᱠᱟᱛᱮ, ᱡᱟᱦᱟᱸ ᱨᱮ ᱯᱮ ᱵᱟᱠᱷᱮᱲᱟ, ᱚᱸᱰᱮ ᱠᱷᱚᱱ ᱜᱮ ᱟᱵᱚᱨᱮᱱ ᱵᱚᱸᱜᱟ ᱵᱩᱨᱩ ᱫᱚ ᱵᱤᱫᱩ ᱪᱟᱸᱫᱟᱱ ᱛᱟᱹᱠᱤᱱ ᱫᱚ ᱛᱷᱩᱢ ᱫᱟᱲᱮ ᱠᱤᱱ ᱮᱢᱚᱜᱼᱟ᱾ ᱚᱱᱟ ᱤᱭᱟᱹᱛᱮ ᱢᱟ ᱟᱯᱮᱭᱟᱜ ᱢᱚᱱᱮ ᱢᱚᱱᱮ ᱛᱮᱜᱮ ᱜᱚᱰ ᱡᱚᱦᱟᱨ ᱛᱟᱵᱚᱱ ᱯᱮ ᱟᱨ ᱩᱱᱠᱤᱱᱟᱜ ᱛᱷᱩᱢ ᱫᱟᱲᱮ ᱵᱚᱱ ᱦᱟᱛᱟᱣ ᱢᱟ᱾ ᱡᱟᱦᱟᱸ ᱫᱚ ᱠᱩᱱᱟᱹᱢᱤ ᱫᱤᱱ ᱨᱮ ᱦᱩᱭᱩᱜᱼᱟ᱾ ᱱᱚᱣᱟ ᱫᱚ ᱟᱵᱚ ᱫᱚ ᱚᱛ ᱠᱩᱱᱟᱹᱢᱤ ᱨᱮᱵᱚᱱ ᱵᱚᱸᱜᱟ ᱵᱩᱨᱩᱜ ᱠᱟᱱᱟ᱾ ᱱᱚᱜᱼᱚᱭ ᱯᱮ ᱧᱮᱞ ᱠᱮᱫᱟ ᱵᱚᱱᱟ᱾ ᱱᱚᱜᱼᱚᱭ ᱯᱮ ᱧᱮᱞ ᱠᱮᱫᱟ ᱵᱚᱱᱟ, ᱵᱚᱸᱜᱟ ᱵᱩᱨᱩ ᱮᱛᱚᱦᱚᱵ ᱟᱠᱟᱱᱟ᱾ ᱯᱮ ᱴᱤᱰᱟᱹᱜ ᱥᱩᱱᱩᱢ ᱟᱛᱮ ᱯᱮ ᱴᱤᱰᱟᱹᱜ ᱥᱩᱱᱩᱢ ᱥᱤᱸᱫᱩᱨ ᱞᱮ ᱵᱟᱠᱷᱮᱲᱮᱫ ᱛᱟᱵᱚᱱᱟ᱾ ᱮᱢᱟᱢ ᱠᱟᱱ, ᱛᱷᱚᱲᱟ ᱪᱟᱞᱟᱢ ᱠᱟᱱ, ᱢᱟᱭᱤᱠ ᱨᱮᱱᱟᱜ ᱯᱨᱚᱵᱞᱮᱢ ᱵᱟᱝ ᱟᱸᱡᱚᱢᱚᱜ ᱠᱟᱱᱟ᱾ ᱪᱮᱨᱮᱡ ᱠᱮᱭᱟᱢ, ᱢᱟᱲᱟᱝ ᱠᱮᱭᱟᱢ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱮᱭᱟᱢ, ᱛᱮᱞᱟ ᱠᱮᱭᱟᱢ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱠᱩᱸᱰᱟᱹᱛ ᱨᱮ ᱫᱮᱥ ᱠᱷᱚᱱ ᱫᱤᱥᱚᱢ ᱠᱷᱚᱱ ᱚᱞᱚᱜ ᱯᱟᱲᱦᱟᱜ ᱞᱟᱹᱜᱤᱫ ᱢᱟᱹᱭ ᱛᱟᱠᱚ ᱵᱟᱹᱵᱩ ᱛᱟᱠᱚ ᱦᱤᱡᱩᱜ ᱟᱠᱚ, ᱥᱮᱱᱚᱜ ᱟᱠᱚ, ᱦᱚᱨ ᱨᱮ, ᱵᱤᱨ ᱨᱮ, ᱵᱟᱹᱫᱽ ᱨᱮ, ᱠᱷᱮᱛ ᱨᱮ, ᱰᱟᱦᱟᱨ ᱨᱮ, ᱥᱚᱲᱚᱠ ᱨᱮ, ᱛᱚᱦᱚᱫ ᱟᱞᱚ, ᱟᱲᱟᱜ ᱟᱞᱚ ᱜᱚᱸᱥᱟᱭ᱾ ᱱᱚᱰᱮ ᱥᱟᱣᱩᱱᱰ ᱛᱷᱚᱲᱟ ᱰᱟᱣᱩᱱ ᱧᱚᱜ ᱠᱟᱱᱟ, ᱵᱟᱝ ᱟᱸᱡᱚᱢᱚᱜ ᱠᱟᱱᱟ᱾ ᱥᱟᱹᱜᱩᱱ ᱟᱠᱚᱣᱟᱢ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱠᱩᱸᱰᱟᱹᱦᱤ ᱟᱨ ᱥᱚᱨᱟᱠᱤ ᱟᱛᱳ ᱥᱳᱞᱳ ᱟᱱᱟ ᱨᱮ ᱵᱟᱹᱵᱩ ᱢᱟᱹᱭ ᱛᱟᱠᱚ ᱚᱞᱚᱜ ᱟᱠᱚ, ᱯᱟᱲᱦᱟᱣ ᱟᱠᱚ, ᱜᱩᱱ ᱜᱮ ᱵᱤᱨᱫᱟᱹ ᱜᱮ ᱪᱮᱫ ᱟᱠᱚᱣᱟᱢ, ᱵᱮᱨᱮᱫ ᱟᱠᱚᱣᱟᱢ ᱜᱚᱸᱥᱟᱭ᱾ ᱵᱟᱹᱭᱨᱤ ᱠᱚ, ᱵᱟᱹᱭᱨᱤ ᱠᱚ ᱧᱮᱞ ᱫᱟᱨᱟᱢ, ᱢᱮᱫ ᱫᱟᱨᱟᱢ ᱟᱠᱚᱣᱟᱢ ᱜᱚᱸᱥᱟᱭ᱾ ᱵᱟᱹᱵᱩ ᱢᱟᱹᱭ ᱛᱟᱠᱚ, ᱢᱟᱲᱟᱝ ᱛᱟᱠᱚᱣᱟᱢ, ᱪᱟᱪᱳ ᱛᱟᱠᱚᱣᱟᱢ, ᱦᱟᱨᱟ ᱵᱩᱨᱩ ᱛᱟᱠᱚᱣᱟᱢ ᱜᱚᱸᱥᱟᱭ᱾ ᱞᱚᱴᱟ ᱡᱟᱹᱱᱩᱢ, ᱠᱟᱹᱨᱠᱤ ᱡᱟᱹᱱᱩᱢ, ᱨᱮᱵᱮᱫ ᱠᱟᱢ, ᱞᱚᱴᱚᱢ ᱠᱟᱜᱼᱟᱢ ᱜᱚᱸᱥᱟᱭ᱾ ᱵᱤᱧ ᱠᱚ, ᱠᱤᱫᱤᱧ ᱠᱚ, ᱞᱮᱱ ᱠᱟᱠᱚᱣᱟᱢ, ᱛᱮᱱ ᱠᱟᱠᱚᱣᱟᱢ ᱜᱚᱸᱥᱟᱭ᱾ ᱡᱤᱣᱤ ᱨᱮ, ᱡᱟᱹᱛᱤ ᱨᱮ, ᱱᱟᱣᱟ ᱫᱟᱲᱮ, ᱱᱟᱣᱟ ᱨᱟᱹᱲ, ᱡᱟᱨᱜᱤ ᱠᱟᱜᱼᱟᱢ, ᱥᱟᱨᱜᱤ ᱠᱟᱜᱼᱟᱢ, ᱱᱟᱭ ᱵᱟᱲᱮ, ᱱᱟᱯᱟᱭ ᱵᱟᱲᱮ ᱜᱚᱸᱥᱟᱭ᱾ ᱚᱞ ᱵᱚᱸᱜᱟ, ᱚᱱᱚᱞ ᱵᱚᱸᱜᱟ, ᱡᱚᱛᱚ ᱧᱩᱛᱩᱢ ᱛᱮ ᱯᱮ ᱴᱤᱰᱟᱹᱜ ᱥᱩᱱᱩᱢ ᱥᱤᱸᱫᱩᱨ ᱵᱚ ᱪᱟᱞᱟᱭ ᱠᱟᱱᱟ᱾ ᱱᱚᱝᱠᱟ ᱥᱮᱫ ᱨᱮ ᱢᱮᱱᱟᱭᱟ, ᱯᱷᱳᱱ ᱟᱭ ᱢᱮ, ᱢᱮᱛᱟᱭ ᱢᱮ, ᱞᱟᱭᱤᱴ ᱨᱮᱭᱟᱜ ᱵᱮᱵᱚᱥᱛᱷᱟ ᱠᱚ᱾ ᱛᱮᱦᱮᱧ ᱫᱚ ᱢᱟ ᱜᱚᱸᱥᱟᱭ ᱵᱤᱫᱩ, ᱚᱞ ᱵᱚᱸᱜᱟ, ᱚᱱᱚᱞ ᱵᱚᱸᱜᱟ, ᱡᱩᱫᱩᱱ ᱵᱚᱸᱜᱟ ᱧᱩᱛᱩᱢ ᱛᱮ ᱯᱮ ᱴᱤᱰᱟᱹᱜ ᱥᱩᱱᱩᱢ ᱥᱤᱸᱫᱩᱨ ᱞᱮ ᱮᱢᱟᱢ ᱠᱟᱱ, ᱪᱟᱞᱟᱢ ᱠᱟᱱ, ᱱᱤᱭᱟᱹ ᱜᱮ ᱪᱮᱨᱮᱡ ᱠᱮᱭᱟᱢ, ᱢᱟᱲᱟᱝ ᱠᱮᱭᱟᱢ ᱜᱚᱸᱥᱟᱭ᱾ ᱥᱩᱠ ᱛᱮ ᱥᱟᱶᱟᱨ ᱛᱮ ᱟᱛᱟᱝ ᱠᱮᱭᱟᱢ, ᱛᱮᱧᱟᱝ ᱠᱮᱭᱟᱢ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱤᱛᱩᱱ ᱟᱥᱲᱟ ᱠᱩᱸᱰᱤᱛ ᱨᱮ ᱫᱮᱥ ᱠᱷᱚᱱ ᱫᱤᱥᱚᱢ ᱠᱷᱚᱱ ᱚᱞᱚᱜ ᱯᱚᱲᱦᱚᱱ ᱞᱟᱹᱜᱤᱫ ᱵᱟᱹᱵᱩ ᱢᱟᱹᱭ ᱛᱟᱠᱚ ᱦᱤᱡᱩᱜ ᱟᱠᱚ, ᱥᱮᱱᱚᱜ ᱟᱠᱚ, ᱦᱚᱨ ᱨᱮ, ᱵᱤᱨ ᱨᱮ, ᱵᱟᱹᱫᱽ ᱨᱮ, ᱠᱷᱮᱛ ᱨᱮ, ᱰᱟᱦᱟᱨ ᱨᱮ, ᱥᱚᱲᱚᱠ ᱨᱮ, ᱛᱚᱦᱚᱫ ᱟᱞᱚ, ᱟᱲᱟᱜ ᱟᱞᱚ, ᱜᱚᱸᱥᱟᱭ᱾ ᱩᱱᱠᱩ ᱦᱚᱸ ᱥᱟᱨ ᱟᱠᱚᱣᱟᱢ, ᱥᱟᱹᱜᱩᱱ ᱟᱠᱚᱣᱟᱢ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱤᱛᱩᱱ ᱟᱥᱲᱟ ᱠᱩᱸᱰᱤ ᱟᱨ ᱥᱚᱨᱟᱠᱤ ᱟᱛᱳ ᱥᱳᱞᱳ ᱟᱱᱟ ᱨᱮ ᱵᱟᱹᱵᱩ ᱢᱟᱹᱭ ᱛᱟᱠᱚ ᱚᱞᱚᱜ ᱟᱠᱚ, ᱯᱚᱲᱦᱚᱱ ᱟᱠᱚ, ᱜᱩᱱ ᱜᱮ ᱵᱤᱨᱫᱟᱹ ᱜᱮ ᱪᱮᱫ ᱟᱠᱚᱣᱟᱢ, ᱵᱮᱨᱮᱫ ᱟᱠᱚᱣᱟᱢ ᱜᱚᱸᱥᱟᱭ᱾ ᱵᱟᱹᱭᱨᱤ ᱠᱚ, ᱵᱟᱹᱭᱨᱤ ᱠᱚ, ᱧᱮᱞ ᱫᱟᱨᱟᱢ, ᱢᱮᱱ ᱫᱟᱨᱟᱢ ᱠᱟᱠᱚᱣᱟᱢ ᱜᱚᱸᱥᱟᱭ᱾ ᱵᱟᱹᱵᱩ ᱢᱟᱹᱭ ᱛᱟᱠᱚ, ᱢᱟᱲᱟᱝ ᱠᱟᱠᱚᱣᱟᱢ, ᱪᱟᱪᱚ ᱠᱟᱠᱚᱣᱟᱢ, ᱦᱟᱨᱟ ᱵᱩᱨᱩ ᱠᱟᱠᱚᱣᱟᱢ ᱜᱚᱸᱥᱟᱭ᱾ ᱞᱚᱴᱟ ᱡᱟᱹᱱᱩᱢ, ᱠᱟᱹᱨᱠᱤ ᱡᱟᱹᱱᱩᱢ, ᱞᱮᱵᱮᱫ ᱠᱟᱜᱼᱟᱢ, ᱞᱚᱴᱚᱢ ᱠᱟᱜᱼᱟᱢ ᱜᱚᱸᱥᱟᱭ᱾ ᱵᱤᱧ ᱠᱚ, ᱠᱤᱫᱤᱧ ᱠᱚ, ᱛᱮᱱ ᱠᱟᱠᱚᱣᱟᱢ, ᱛᱮᱱ ᱠᱟᱠᱚᱣᱟᱢ ᱜᱚᱸᱥᱟᱭ᱾ ᱡᱤᱣᱤ ᱨᱮᱱ, ᱡᱟᱹᱛᱤ ᱨᱮᱱ ᱱᱟᱣᱟ ᱫᱟᱲᱮ, ᱱᱟᱣᱟ ᱨᱚᱥ ᱡᱟᱹᱨᱤ ᱠᱟᱜ, ᱥᱟᱹᱨᱤ ᱠᱟᱜ ᱜᱚᱸᱥᱟᱭ᱾ ᱪᱟᱸᱫᱟ ᱧᱩᱛᱩᱢ ᱛᱮ ᱯᱮ ᱴᱤᱰᱟᱹᱜ ᱥᱩᱱᱩᱢ ᱥᱤᱸᱫᱩᱨ ᱵᱚ ᱪᱟᱞ ᱟᱹᱠᱤᱱ ᱠᱟᱱᱟ᱾ ᱤᱱᱠᱟᱢ ᱴᱚᱪ ᱠᱟᱜ ᱠᱷᱟᱡ ᱢᱚᱡᱽ ᱜᱮ ᱧᱮᱞᱚᱜ ᱠᱟᱱᱟ᱾ ᱱᱮᱥ ᱫᱚ ᱢᱟ ᱜᱚᱸᱥᱟᱭ ᱪᱟᱸᱫᱟᱱ ᱚᱞ ᱵᱚᱸᱜᱟ, ᱚᱱᱚᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩ ᱧᱩᱛᱩᱢ ᱛᱮ ᱯᱮ ᱴᱤᱰᱟᱹᱜ ᱥᱩᱱᱩᱢ ᱥᱤᱸᱫᱩᱨ ᱞᱮ ᱮᱢᱟᱢ ᱠᱟᱱ, ᱪᱟᱞᱟᱢ ᱠᱟᱱ, ᱡᱤᱭᱟᱹᱲ ᱜᱮ ᱯᱮᱨᱮᱡ ᱠᱮᱭᱟᱢ, ᱢᱟᱲᱟᱝ ᱠᱮᱭᱟᱢ ᱜᱚᱸᱥᱟᱭ᱾ ᱥᱩᱠ ᱛᱮ, ᱥᱟᱶᱟᱨ ᱛᱮ ᱟᱛᱟᱝ ᱠᱮᱭᱟᱢ, ᱥᱮᱞᱟ ᱠᱮᱭᱟᱢ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱪᱩᱱᱰᱤᱛ ᱨᱮ ᱫᱮᱥ ᱠᱷᱚᱱ ᱫᱤᱥᱚᱢ ᱠᱷᱚᱱ ᱚᱞᱚᱜ ᱯᱟᱲᱦᱟᱣ ᱞᱟᱹᱜᱤᱫ ᱢᱟᱹᱭ ᱵᱟᱹᱵᱩ ᱛᱟᱠᱚ ᱦᱤᱡᱩᱜ ᱟᱠᱚ, ᱥᱮᱱᱚᱜ ᱟᱠᱚ, ᱦᱚᱨ ᱨᱮ, ᱵᱤᱨ ᱨᱮ, ᱵᱟᱹᱫᱽ ᱨᱮ, ᱠᱷᱮᱛ ᱨᱮ, ᱰᱟᱦᱟᱨ ᱨᱮ, ᱥᱚᱲᱚᱠ ᱨᱮ, ᱛᱚᱦᱚᱫ ᱟᱞᱚ, ᱦᱟᱲᱟᱜ ᱟᱞᱚ ᱜᱚᱸᱥᱟᱭ᱾ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱠᱩᱸᱰᱟᱹᱦᱤ ᱟᱨ ᱥᱚᱨᱟᱠᱤ ᱟᱛᱳ ᱥᱳᱞᱳ ᱟᱱᱟ ᱨᱮᱱ ᱵᱟᱹᱵᱩ ᱢᱟᱹᱭ ᱛᱟᱠᱚ ᱚᱞᱚᱜ ᱟᱠᱚ, ᱯᱟᱲᱦᱟᱜ ᱟᱠᱚ, ᱜᱩᱱ ᱜᱮ ᱵᱤᱨᱫᱟᱹ ᱜᱮ ᱪᱮᱫ ᱟᱠᱚᱣᱟᱢ, ᱵᱮᱨᱮᱫ ᱟᱠᱚᱣᱟᱢ ᱜᱚᱸᱥᱟᱭ᱾ ᱵᱟᱹᱭᱨᱤ ᱠᱚ, ᱵᱟᱹᱭᱨᱤ ᱠᱚ ᱧᱮᱞ ᱫᱟᱨᱟᱢ, ᱢᱮᱫ ᱫᱟᱨᱟᱢ ᱠᱟᱠᱚᱣᱟᱢ ᱜᱚᱸᱥᱟᱭ᱾ ᱵᱟᱹᱵᱩ ᱢᱟᱹᱭ ᱛᱟᱠᱚ ᱢᱟᱲᱟᱝ ᱠᱟᱠᱚᱣᱟᱢ, ᱪᱟᱪᱚ ᱠᱟᱠᱚᱣᱟᱢ, ᱦᱟᱨᱟ ᱵᱩᱨᱩ ᱠᱟᱠᱚᱣᱟᱢ ᱜᱚᱸᱥᱟᱭ᱾ ᱞᱚᱴᱚ ᱡᱟᱹᱱᱩᱢ, ᱠᱟᱨᱠᱮ ᱡᱟᱹᱱᱩᱢ ᱞᱮᱵᱮᱫ ᱠᱟᱜ ᱟᱢ, ᱞᱚᱴᱚᱢ ᱠᱟᱜ ᱟᱢ ᱜᱚᱸᱥᱟᱭ᱾ ᱵᱤᱧ ᱠᱚ, ᱠᱤᱫᱤᱧ ᱠᱚ ᱞᱮᱱ ᱠᱟᱠᱚᱣᱟᱢ, ᱛᱮᱱ ᱠᱟᱠᱚᱣᱟᱢ ᱜᱚᱸᱥᱟᱭ᱾ ᱡᱤᱣᱤ ᱨᱮ, ᱡᱟᱹᱛᱤ ᱨᱮ ᱱᱟᱣᱟ ᱫᱟᱲᱮ, ᱱᱟᱣᱟ ᱨᱚᱥ ᱡᱟᱨᱱᱤ ᱠᱟᱜᱼᱟᱢ, ᱥᱟᱨᱱᱤ ᱠᱟᱜᱼᱟᱢ, ᱱᱟᱭ ᱵᱟᱲᱮ, ᱱᱟᱯᱟᱭ ᱵᱟᱲᱮ᱾ ᱡᱚᱦᱟᱨ᱾ ᱞᱟᱭᱤᱴ ᱫᱚ ᱵᱮᱵᱚᱥᱛᱷᱟ ᱦᱚᱪᱚᱭ ᱢᱮ ᱩᱥᱟᱹᱨᱟ ᱛᱮ, ᱱᱚᱰᱮ ᱵᱟᱹᱱᱩᱜᱼᱟ, ᱞᱟᱭᱤᱱ ᱨᱮᱭᱟᱜ ᱠᱳᱭ ᱴᱷᱤᱠᱟᱹᱱ ᱵᱟᱹᱱᱩᱜᱼᱟ᱾ ᱡᱟᱭᱜᱟ ᱵᱮᱱᱟᱣ ᱯᱮ, ᱱᱚᱣᱟ ᱫᱚ ᱢᱤᱫ ᱥᱮᱫ ᱫᱚᱦᱚ ᱠᱟᱜ ᱯᱮ ᱟᱨ ᱡᱟᱭᱜᱟ ᱵᱮᱱᱟᱣ ᱯᱮ᱾ ᱦᱮᱸ, ᱰᱚᱵᱚᱜ ᱡᱚᱦᱟᱨ ᱦᱩᱭᱩᱜᱼᱟ ᱱᱤᱛᱚᱜ᱾ ᱦᱟᱯᱳᱭ, ᱟᱵᱚ ᱢᱟ ᱟᱹᱣᱨᱤ ᱵᱚᱱ ᱰᱚᱵᱚᱜᱟ᱾ ᱦᱮᱞᱳ᱾ ᱟᱹᱣᱨᱤ ᱵᱚᱱ ᱰᱚᱵᱚᱜᱟ᱾ ᱜᱚᱰ ᱡᱚᱦᱟᱨ ᱦᱩᱭᱩᱜᱼᱟ᱾ ᱜᱚᱰ ᱡᱚᱦᱟᱨ ᱵᱚᱱ, ᱟᱞᱚᱯᱮ ᱫᱟᱹᱲ ᱛᱟᱵᱚᱱᱟ, ᱵᱚᱸᱜᱟ ᱵᱩᱨᱩ ᱫᱚ᱾ ᱢᱤᱫ ᱱᱚᱣᱟ ᱛᱟᱞᱮᱱ ᱥᱮ᱾ ᱛᱟᱞᱮᱱ ᱢᱤᱫ ᱜᱷᱟᱹᱲᱤ᱾ ᱱᱚᱣᱟ ᱫᱚ ᱯᱟᱪᱮ ᱵᱷᱳᱜᱽ ᱞᱮ ᱦᱟᱸᱜ ᱛᱚ, ᱜᱟᱢᱞᱟ ᱨᱮ ᱚᱸᱰᱮ ᱵᱷᱳᱜᱽ ᱠᱚᱛᱮ ᱠᱚ ᱯᱚᱨᱚᱵᱽ ᱚᱠᱚᱭ? ᱱᱚᱣᱟ ᱫᱚ ᱵᱟᱝ ᱠᱟᱱᱟ, ᱱᱚᱣᱟ ᱫᱚ ᱵᱟᱝ ᱠᱟᱱᱟ᱾ ᱱᱚᱜᱼᱚᱭ ᱱᱤᱛᱚᱝ ᱯᱮ ᱧᱮᱞ ᱛᱟᱵᱚᱱᱟ ᱦᱟᱸᱜ, ᱱᱤᱛᱚᱝ ᱫᱚ ᱰᱚᱵᱚᱜ ᱡᱚᱦᱟᱨ ᱦᱩᱭᱩᱜᱼᱟ᱾ ᱱᱚᱜᱼᱚᱭ ᱯᱮ ᱧᱮᱞ ᱠᱮᱭᱟ, ᱱᱤᱛᱚᱝ ᱫᱚ ᱜᱚᱰ ᱡᱚᱦᱟᱨ ᱦᱩᱭᱩᱜ ᱠᱟᱱᱟ᱾ ᱱᱚᱰᱮ ᱠᱚ ᱦᱤᱡᱩᱜ ᱠᱟᱱᱟ, ᱛᱷᱟᱱ ᱴᱷᱮᱡ ᱠᱚ ᱜᱚᱰ ᱡᱚᱦᱟᱨ ᱦᱚᱴᱚ ᱠᱟᱜ ᱠᱟᱱᱟ᱾ ᱟᱨ ᱡᱟᱦᱟᱸ ᱫᱷᱩᱯ ᱨᱮᱱᱟᱜ ᱞᱚ ᱛᱚᱨᱚᱡ ᱛᱮᱠᱚ ᱴᱤᱠᱟᱹᱜᱚᱜ ᱠᱟᱱᱟ᱾ ᱚᱸᱰᱮ ᱯᱮ ᱧᱮᱞ ᱠᱮᱭᱟ᱾ ᱜᱚᱰ ᱡᱚᱦᱟᱨ ᱨᱮᱱᱟᱜ ᱱᱤᱭᱚᱢ ᱫᱚ ᱜᱷᱩᱱᱴᱤ ᱴᱷᱮᱠᱟᱣ ᱠᱟᱛᱮ ᱛᱤ ᱫᱚ ᱫᱮᱭᱟ ᱥᱮᱫ ᱦᱟᱛᱟᱣ᱾ ᱱᱚᱰᱮ ᱯᱮ ᱧᱮᱞ ᱠᱮᱭᱟ, ᱜᱚᱰ ᱡᱚᱦᱟᱨ ᱦᱩᱭᱩᱜ ᱠᱟᱱᱟ᱾ ᱱᱚᱰᱮ ᱯᱮ ᱧᱮᱞ ᱠᱮᱭᱟ᱾ ᱟᱨ ᱡᱚᱛᱚ ᱦᱚᱲ ᱵᱚᱱ ᱦᱟᱹᱴᱤᱧ ᱟᱠᱚ ᱯᱩᱡᱟᱹ ᱯᱨᱚᱥᱟᱫ ᱫᱚ᱾ ᱟᱞᱚᱯᱮ ᱡᱟᱢᱟ, ᱛᱤᱱᱟᱹᱜ ᱞᱟᱭᱤᱱ ᱨᱮᱵᱚᱱ ᱛᱟᱦᱮᱱᱟ, ᱩᱱᱟᱹᱜ ᱛᱟᱲᱟᱛᱟᱲᱤ ᱵᱚᱱ ᱵᱚᱸᱜᱟ ᱵᱩᱨᱩ ᱫᱟᱲᱮᱭᱟᱜᱼᱟ, ᱴᱤᱠᱟᱹᱜ ᱵᱚᱱ ᱦᱟᱛᱟᱣ ᱫᱟᱲᱮᱭᱟᱜᱼᱟ᱾ ᱟᱨ ᱩᱱᱟᱹᱜ ᱩᱥᱟᱹᱨᱟ ᱛᱮ ᱟᱵᱚ ᱵᱚᱸᱜᱟ ᱵᱩᱨᱩ ᱨᱮᱭᱟᱜ ᱡᱟᱦᱟᱸ ᱡᱤᱱᱤᱥ ᱱᱚᱰᱮ ᱠᱷᱚᱱ ᱵᱚᱱ ᱵᱚᱦᱮᱞ ᱦᱚᱴᱚ ᱠᱟᱜᱼᱟ ᱦᱟᱸᱜ, ᱵᱟᱠᱷᱟᱱ ᱵᱚᱱ ᱟᱹᱰᱤ ᱵᱷᱩᱞ ᱵᱚᱱ ᱵᱤᱞᱚᱢᱚᱜᱼᱟ᱾ ᱚᱱᱟᱛᱮ ᱟᱞᱚᱯᱮ ᱵᱷᱤᱲ ᱛᱟᱵᱚᱱᱟ ᱰᱷᱮᱨ ᱫᱚ᱾ ᱚᱱᱟᱛᱤᱧ ᱢᱮᱱᱫᱟ, ᱛᱩᱞᱩᱠ ᱯᱟᱹᱞᱤ ᱛᱮ ᱡᱚᱛᱚ ᱦᱚᱲ ᱜᱮ ᱦᱟᱛᱟᱣ ᱛᱟᱵᱚᱱ ᱯᱮ᱾ ᱱᱚᱣᱟ ᱫᱚ ᱱᱩᱱᱟᱹᱜ ᱟᱸᱴ ᱵᱟᱝ ᱦᱩᱭᱩᱜ ᱠᱟᱱ, ᱱᱚᱣᱟ ᱠᱷᱟᱹᱛᱤᱨ ᱡᱟᱦᱟᱸ ᱫᱚ ᱟᱵᱚᱣᱟᱜ ᱥᱚᱢᱚᱭ ᱚᱠᱛᱚ ᱵᱟᱹᱱᱩᱜ ᱠᱷᱟᱹᱛᱤᱨ, ᱵᱟᱠᱷᱟᱱ ᱫᱚ ᱟᱹᱰᱤ ᱢᱚᱡᱽ ᱛᱮᱵᱚᱱ ᱵᱚᱸᱜᱟ ᱵᱩᱨᱩ ᱠᱚᱣᱟ, ᱟᱹᱰᱤ ᱱᱟᱯᱟᱭ ᱛᱮᱵᱚᱱ ᱯᱩᱨᱟᱹᱣ ᱠᱮᱭᱟ᱾ ᱱᱚᱣᱟ ᱫᱚ ᱱᱮᱥ ᱢᱟ ᱡᱟᱦᱟᱸ ᱞᱮᱠᱟ ᱠᱟᱞᱚᱢ ᱫᱚ ᱟᱨᱦᱚᱸ ᱡᱟᱠ ᱡᱚᱢᱚᱠ ᱠᱟᱛᱮ ᱵᱚᱱ ᱵᱚᱸᱜᱟ ᱵᱩᱨᱩᱱᱟ᱾ ᱚᱱᱟ ᱤᱭᱟᱹᱛᱮ ᱩᱛᱩ ᱪᱚᱢᱚᱠ ᱛᱟᱹᱠᱤᱱ ᱴᱷᱮᱱ ᱦᱚᱸᱧ ᱱᱮᱦᱚᱨᱚᱜᱼᱟ, ᱟᱞᱮ ᱛᱤᱱᱟᱹᱜ ᱞᱮ ᱦᱮᱡ ᱥᱮᱴᱮᱨ ᱟᱠᱟᱱᱟ, ᱟᱢᱟᱜ ᱩᱢᱩᱞ ᱛᱮ ᱟᱞᱮ ᱡᱚᱛᱚ ᱦᱚᱲ ᱜᱮ ᱵᱟᱞᱮ ᱛᱷᱩᱢ ᱫᱟᱲᱮ ᱮᱢᱟᱣᱟᱞᱮ ᱢᱮ᱾ ᱟᱢ ᱴᱷᱮᱱ ᱪᱮᱫ ᱞᱮ ᱱᱮᱦᱚᱨ ᱟᱠᱟᱱ, ᱟᱞᱮᱭᱟᱜ ᱠᱩᱠᱢᱩ ᱯᱩᱨᱟᱹᱣ ᱠᱟᱛᱟᱞᱮ ᱢᱮ᱾ ᱵᱩᱫᱷᱚ, ᱞᱟᱭᱤᱱ ᱫᱚ ᱵᱟᱝ ᱪᱟᱞᱟᱣ ᱠᱟᱱᱟ᱾ ᱛᱮᱦᱮᱧ ᱫᱚ ᱡᱮ ᱡᱟᱦᱟᱸᱭ ᱵᱚᱸᱜᱟ ᱵᱩᱨᱩ ᱵᱚᱱ ᱠᱚᱨᱟᱣ ᱟᱠᱟᱫ ᱠᱚᱣᱟ ᱟᱛᱳ ᱴᱚᱞᱟ ᱨᱮ, ᱚᱱᱟ ᱨᱮᱵᱚᱱ ᱞᱮᱠᱟᱫᱟ ᱩᱱᱤ ᱵᱟᱵᱲᱮ ᱜᱮ ᱪᱤᱠᱟᱹᱜ ᱵᱚᱱᱟ᱾ ᱟᱫᱚ ᱵᱟᱹᱦᱩ ᱠᱩᱲᱤ ᱜᱮ ᱱᱮ ᱟᱵᱚᱨᱮᱱ ᱰᱟᱺᱜᱩᱣᱟᱹ ᱠᱩᱲᱤ ᱠᱚᱫᱚ ᱚᱠᱟᱨᱮ? ᱟᱫᱚ ᱩᱱᱤ ᱵᱟᱵᱲᱮ ᱜᱮ ᱪᱤᱠᱟᱹᱜ᱾ ᱢᱚᱡᱽ ᱛᱮ ᱵᱷᱤᱰᱤᱭᱳ ᱵᱮᱱᱟᱣ ᱢᱮ᱾ ᱟᱹᱪᱩᱨᱚᱜ ᱚᱱᱛᱮ, ᱟᱪᱪᱷᱟ ᱜᱮ ᱧᱮᱞᱚᱜ᱾ ᱚᱞ ᱵᱚᱸᱜᱟ, ᱚᱱᱚᱞ ᱵᱚᱸᱜᱟ, ᱵᱤᱫᱩ ᱪᱟᱸᱫᱟᱱ ᱵᱚᱸᱜᱟ ᱵᱩᱨᱩ ᱵᱚᱱ ᱮᱛᱚᱦᱚᱵ ᱠᱮᱫᱟ᱾ ᱠᱟᱹᱴᱤᱡ ᱢᱟᱨᱟᱝ ᱱᱚᱛᱮ ᱵᱚᱱ ᱫᱷᱮᱭᱟᱱᱟ᱾ ᱤᱧ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱥᱟᱵ ᱥᱟᱯᱲᱟᱣ ᱟᱠᱟᱫ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱤᱛᱩᱱ ᱟᱥᱲᱟ ᱠᱩᱸᱰᱮ ᱵᱤᱨᱫᱟᱹᱜᱟᱲ ᱠᱷᱚᱱ ᱟᱨ ᱥᱟᱶᱛᱮ ᱱᱚᱰᱮ 16 ᱟᱱᱟ ᱠᱷᱚᱱ ᱤᱧᱟᱹᱜ ᱵᱤᱫᱩ ᱪᱟᱸᱫᱟᱱ ᱵᱚᱸᱜᱟ ᱵᱩᱨᱩ ᱫᱟᱨ ᱠᱚ ᱥᱟᱹᱜᱩᱱ ᱠᱟᱢᱟ ᱵᱟᱲᱮ ᱵᱚᱸᱜᱟ ᱵᱩᱨᱩ ᱵᱚᱱ ᱮᱦᱚᱵ ᱮᱫᱟ᱾ ᱱᱤᱛ ᱫᱚ ᱚᱠᱛᱚ ᱱᱟᱹᱯᱤᱛ ᱠᱚᱢ ᱜᱮᱭᱟ, ᱚᱱᱟ ᱤᱭᱟᱹᱛᱮ ᱠᱷᱩᱵ ᱚᱠᱛᱚ ᱢᱟ ᱵᱟᱝ ᱢᱮᱱᱟᱜ ᱛᱟᱵᱚᱱᱟ, ᱮᱱᱨᱮᱦᱚᱸ ᱵᱚᱱ ᱠᱩᱨᱩᱢᱩᱴᱩᱭᱮᱫ ᱠᱟᱱᱟ᱾ ᱟᱫᱚ ᱱᱚᱰᱮ ᱦᱟᱸᱜ ᱤᱧ ᱨᱚᱲ ᱛᱟᱵᱚᱱᱟ, ᱟᱯᱮ ᱦᱚᱸ ᱚᱱᱛᱮ ᱯᱮ ᱵᱟᱠᱷᱮᱲ ᱛᱟᱵᱚᱱᱟ᱾ ᱟᱨ ᱢᱤᱫᱴᱮᱡ ᱥᱟᱠᱟᱢ ᱫᱮᱱ ᱥᱮ᱾ ᱟᱞᱚᱵᱤᱱ ᱥᱤᱯᱤᱭᱟ, ᱚᱱᱠᱟ ᱟᱹᱰᱤ ᱟᱸᱴ ᱜᱩᱸᱰᱟᱹᱜᱼᱟ᱾ ᱟᱹᱰᱤ ᱟᱸᱴ ᱜᱩᱸᱰᱟᱹᱜᱼᱟ ᱚᱱᱟ᱾ ᱚᱱᱟ ᱫᱚ ᱜᱩᱸᱰᱟᱹ᱾ ᱱᱚᱝᱠᱟ ᱠᱟᱴᱨᱟ ᱠᱩᱴᱨᱟᱹᱭ ᱢᱮᱥᱮ᱾ ᱫᱟᱜ ᱮᱢ ᱞᱟᱜᱟᱣ ᱞᱮᱠᱷᱟᱱ ᱛᱷᱚᱲᱟ ᱛᱷᱚᱲᱤ᱾ ᱤᱱᱟᱹᱜ ᱜᱮ ᱫᱟᱜ ᱢᱮᱥᱮ᱾ ᱟᱵᱚᱣᱟᱜ ᱚᱠᱛᱚ ᱜᱮ ᱟᱵᱚᱨᱮᱱ ᱵᱤᱫᱩ ᱪᱟᱸᱫᱟᱱ ᱵᱚᱸᱜᱟ ᱵᱩᱨᱩ ᱞᱟᱹᱜᱤᱫ ᱛᱤᱦᱤᱧ ᱫᱚ ᱯᱟᱥᱮᱡ ᱱᱚᱝᱠᱟᱱ ᱥᱚᱢᱚᱭ ᱚᱠᱛᱚ ᱜᱮ ᱮᱢ ᱟᱠᱟᱣᱟᱫ ᱵᱚᱱ, ᱚᱱᱟᱛᱮ ᱮᱱᱦᱚᱸ ᱵᱚᱞᱮ ᱟᱵᱚᱣᱟᱜ ᱵᱚᱸᱜᱟ ᱵᱩᱨᱩ ᱦᱩᱭᱮᱱ ᱜᱮᱭᱟ᱾ ᱚᱱᱟ ᱤᱭᱟᱹᱛᱤᱧ ᱢᱮᱱᱟ, ᱟᱵᱚᱣᱟᱜ ᱛᱷᱩᱢ ᱫᱟᱲᱮ ᱟᱹᱰᱤ ᱡᱳᱨ ᱜᱮ ᱢᱮᱱᱟᱜᱼᱟ᱾ ᱦᱮᱸ, ᱛᱤᱱᱟᱹᱜ ᱵᱚᱱ ᱦᱮᱡ ᱠᱟᱱᱟ, ᱫᱟᱭᱟ ᱠᱟᱛᱮᱧ ᱢᱮᱛᱟ ᱯᱮ ᱠᱟᱱᱟ, ᱥᱟᱱᱟᱢ ᱠᱚ ᱵᱚᱸᱜᱟ ᱵᱩᱨᱩ ᱨᱮᱭᱟᱜ ᱥᱟᱨᱮᱡ ᱯᱨᱚᱥᱟᱫ ᱫᱚ ᱠᱟᱹᱴᱤᱡ ᱠᱟᱹᱴᱤᱡ ᱦᱟᱛᱟᱣ ᱞᱮᱠᱷᱟᱱ ᱟᱹᱰᱤ ᱢᱚᱡᱽ ᱜᱟᱱᱚᱜᱼᱟ᱾ ᱟᱞᱚᱯᱮ ᱪᱟᱞᱟᱜ ᱛᱟᱵᱚᱱᱟ, ᱛᱷᱚᱲᱟ ᱛᱷᱚᱲᱟ, ᱤᱱᱟᱹᱜᱮ ᱟᱵᱚᱣᱟᱜ ᱯᱨᱚᱥᱟᱫ ᱠᱟᱱ ᱛᱟᱵᱚᱱᱟ᱾ ᱦᱤᱨᱤᱡ ᱥᱟᱨᱮᱡ ᱪᱮᱯᱮᱡᱟᱜ ᱜᱮ ᱟᱹᱰᱤ ᱱᱟᱯᱟᱭᱚᱜᱼᱟ᱾ ᱚᱱᱟ ᱤᱭᱟᱹᱛᱮᱧ ᱢᱮᱱᱟ, ᱦᱮᱡ ᱟᱠᱟᱱᱟ ᱵᱚᱱ ᱡᱚᱛᱚ ᱦᱚᱲ ᱛᱷᱚᱲᱟ ᱛᱷᱚᱲᱟ ᱦᱟᱛᱟᱣ ᱠᱟᱛᱮ ᱡᱮᱢᱚᱱ ᱵᱚ ᱪᱟᱞᱟᱜ᱾ ᱚᱱᱟ ᱯᱩᱡᱟᱹ ᱥᱟᱨᱮᱡ ᱨᱮᱜᱮ ᱢᱮᱥᱟ ᱛᱟᱠᱚᱵᱮᱱ ᱵᱚᱸᱜᱟ ᱵᱩᱨᱩ ᱟᱠᱟᱫ ᱥᱟᱱᱟᱢᱟᱜ᱾ ᱤᱱᱟᱹ ᱛᱮᱜᱮ ᱯᱩᱨᱱᱚᱜ ᱛᱟᱠᱚᱣᱟ ᱟᱠᱚᱣᱟᱜ ᱡᱟᱦᱟᱸ ᱥᱟᱢᱟᱱ ᱠᱚ ᱟᱹᱜᱩ ᱟᱠᱟᱫ, ᱚᱱᱟ ᱦᱚᱸ᱾ ᱦᱮᱸ ᱵᱤᱴᱤ ᱛᱟᱠᱚ, ᱡᱟᱦᱟᱸᱭ ᱠᱚ ᱜᱚᱰ ᱡᱚᱦᱟᱨ ᱠᱮᱜᱼᱟ ᱯᱮ, ᱚᱸᱰᱮ ᱠᱷᱚᱱ ᱟᱨᱦᱚᱸ ᱡᱟᱦᱟᱸᱭ ᱠᱚ ᱜᱚᱰ ᱡᱚᱦᱟᱨ ᱞᱟᱹᱜᱤᱫ ᱡᱟᱭᱜᱟ ᱫᱚ ᱟᱲᱟᱜ ᱠᱚ ᱛᱟᱵᱚᱱ ᱯᱮ᱾ ᱪᱮᱫᱟᱜ ᱥᱮ ᱞᱟᱭᱤᱱ ᱵᱟᱹᱱᱩᱜ ᱛᱟᱵᱚᱱᱟ, ᱤᱱᱠᱟ ᱠᱟᱛᱮ ᱜᱮ ᱟᱵᱚ ᱵᱚᱸᱜᱟ ᱵᱩᱨᱩᱣᱟᱜ ᱱᱚᱜᱼᱚᱭ ᱱᱚᱰᱮ ᱫᱚ ᱵᱚᱸᱜᱟ ᱵᱩᱨᱩ ᱥᱟᱹᱛ ᱮᱱ ᱛᱟᱵᱚᱱᱟ᱾ ᱰᱚᱵᱚᱜ ᱡᱚᱦᱟᱨ ᱦᱚᱸ ᱯᱨᱟᱭ ᱥᱟᱹᱛ ᱦᱮᱡ ᱠᱟᱱᱟ᱾ ᱱᱤᱛᱚᱝ ᱫᱚ ᱵᱤᱥᱚᱨᱡᱚᱱ ᱦᱩᱭᱩᱜᱼᱟ, ᱞᱟᱦᱟ ᱥᱮᱫ ᱯᱮ ᱧᱮᱞ ᱠᱮᱭᱟ᱾